ᱦᱟᱭ ᱜᱟᱛᱮ ᱠᱚ, ᱛᱮᱦᱮᱧ ᱟᱨᱦᱚᱸ ᱱᱟᱣᱟᱱᱟᱜ ᱵᱷᱤᱰᱤᱭᱳ ᱨᱤᱧ ᱦᱮᱡ ᱮᱱ ᱛᱟᱵᱚᱱᱟ᱾ ᱛᱚ ᱛᱮᱦᱮᱧ ᱟᱵᱟᱨ ᱱᱚᱜᱼᱚᱭ ᱪᱩᱞᱦᱟᱹ ᱜᱚᱰᱟ ᱥᱮᱫ ᱦᱮᱡ ᱠᱟᱱᱟ᱾ ᱪᱩᱞᱦᱟᱹ ᱜᱚᱰᱟ ᱥᱮᱫ ᱛᱮᱦᱮᱧ ᱫᱟᱠᱟ ᱩᱛᱩ ᱦᱩᱭᱩᱜ ᱠᱟᱱᱟ᱾ ᱫᱟᱠᱟ ᱩᱛᱩ ᱫᱚ ᱵᱟᱝ, ᱛᱮᱦᱮᱧ ᱩᱛᱩ ᱦᱩᱭᱩᱜᱼᱟ᱾ ᱩᱛᱩ ᱵᱚᱞᱛᱮ ᱫᱚ ᱛᱮᱦᱮᱧ ᱱᱚᱜᱼᱚᱭ ᱧᱮᱞᱮᱫ ᱠᱟᱱ ᱜᱮᱭᱟ ᱯᱮ, ᱛᱮᱦᱮᱧᱟᱜ ᱩᱛᱩ ᱫᱚ ᱟᱹᱰᱤ ᱥᱯᱮᱥᱟᱞ ᱦᱩᱭᱩᱜ ᱞᱟᱹᱜᱤᱫ, ᱟᱨᱦᱚᱸ ᱟᱹᱰᱤ ᱥᱯᱮᱥᱟᱞ ᱩᱛᱩ ᱞᱮ ᱦᱩᱭᱩᱜᱼᱟ ᱵᱚᱞᱮ ᱛᱮᱦᱮᱧ ᱫᱚ᱾ ᱚᱱᱟ ᱞᱟᱹᱜᱤᱫ ᱛᱮ ᱛᱮᱦᱮᱧ ᱟᱯᱮ ᱴᱷᱮᱱ ᱱᱚᱣᱟ ᱵᱷᱤᱰᱤᱭᱳᱧ ᱟᱹᱜᱩ ᱠᱮᱫ ᱛᱟᱵᱚᱱᱟ᱾ ᱛᱚ ᱧᱮᱞᱮᱫ ᱠᱟᱱᱟ ᱯᱮ, ᱛᱮᱦᱮᱧ ᱫᱚ ᱦᱟᱹᱠᱩ ᱩᱛᱩ ᱠᱚ ᱦᱩᱭᱩᱜᱼᱟ᱾ ᱧᱮᱞ ᱧᱟᱢᱮᱫ ᱠᱚᱣᱟ ᱯᱮ, ᱯᱷᱟᱹᱛᱭᱟᱹᱜ ᱨᱮ ᱢᱮᱱᱟᱜ ᱠᱚᱣᱟ᱾ ᱡᱟᱜᱮ᱾ ᱦᱮᱸ᱾ ᱯᱷᱟᱹᱛᱭᱟᱹᱜ ᱨᱮ ᱢᱮᱱᱟᱜ ᱠᱚᱣᱟ ᱠᱚ, ᱩᱱᱠᱩ ᱠᱚ ᱵᱷᱟᱡᱟ ᱠᱟᱛᱮ ᱩᱛᱩ ᱠᱚ ᱦᱩᱭᱩᱜᱼᱟ ᱱᱤᱛᱚᱜ ᱫᱚ ᱵᱚᱞᱮ᱾ ᱱᱤᱛᱚᱜ ᱫᱚ ᱵᱷᱟᱡᱟ ᱠᱚ ᱦᱩᱭᱩᱜᱼᱟ᱾ ᱛᱚ ᱪᱚᱞᱚ ᱵᱚᱱ ᱜᱟᱛᱮ ᱠᱚ, ᱥᱚᱸᱜᱮ ᱨᱮ ᱛᱟᱦᱮᱱ ᱛᱟᱵᱚᱱ ᱯᱮ᱾ ᱟᱨ ᱡᱟᱦᱟᱸᱭ ᱜᱮ ᱵᱷᱤᱰᱤᱭᱳ ᱱᱟᱣᱟ ᱜᱮᱯᱮ ᱧᱮᱞᱮᱫ ᱠᱟᱱ ᱠᱷᱟᱡ, ᱚᱵᱚᱥᱥᱳᱭ ᱪᱮᱱᱮᱞ ᱯᱮ ᱥᱟᱵᱥᱠᱨᱟᱭᱤᱵ ᱠᱟᱜ ᱛᱟᱵᱚᱱᱟ, ᱴᱷᱤᱠ ᱜᱮᱭᱟ? ᱟᱨ ᱞᱟᱭᱤᱠ ᱠᱚᱢᱮᱱᱴ ᱟᱞᱚ ᱯᱮ ᱦᱤᱲᱤᱧ ᱛᱟᱵᱚᱱ ᱢᱟ, ᱴᱷᱤᱠ ᱜᱮᱭᱟ? ᱢᱟ ᱛᱚᱵᱮ ᱥᱚᱸᱜᱮ ᱨᱮ ᱛᱟᱦᱮᱱ ᱛᱟᱵᱚᱱ ᱯᱮ, ᱧᱮᱞ ᱦᱚᱪᱚᱭᱮᱫ ᱵᱚᱱᱟ᱾ ᱛᱮᱦᱮᱧ ᱦᱟᱹᱠᱩ ᱞᱮ ᱵᱷᱟᱡᱟ ᱠᱚᱣᱟ, ᱵᱷᱟᱡᱟ ᱠᱟᱛᱮ ᱫᱚ ᱫᱚᱦᱚ ᱠᱟᱠᱚ ᱦᱩᱭᱩᱜᱼᱟ᱾ ᱛᱮᱦᱮᱧ ᱫᱚ ᱵᱟᱥᱟ ᱜᱮᱞᱮ ᱩᱛᱩ ᱠᱚᱣᱟ, ᱧᱮᱞᱚᱜ ᱠᱟᱱ ᱜᱮᱭᱟ ᱪᱮᱫ ᱪᱤᱠᱟᱹᱜ ᱠᱟᱱᱟ᱾ ᱛᱚ ᱥᱚᱸᱜᱮ ᱨᱮ ᱛᱟᱦᱮᱱ ᱛᱟᱵᱚᱱ ᱯᱮ, ᱴᱷᱤᱠ ᱜᱮᱭᱟ? ᱢᱟ ᱛᱚᱵᱮ ᱯᱳᱭᱞᱳ ᱥᱴᱟᱱᱰ ᱨᱮᱧ ᱫᱚᱦᱚ ᱠᱟᱜ ᱨᱮᱜᱮ᱾ ᱧᱮᱞᱮᱫ ᱠᱟᱱᱟ ᱯᱮ ᱜᱟᱛᱮ ᱠᱚ, ᱛᱮᱦᱮᱧ ᱱᱤᱛᱚᱜ ᱥᱩᱱᱩᱢ ᱮ ᱫᱩᱞ ᱠᱮᱫ ᱛᱟᱹᱞᱤᱧᱟ᱾ ᱥᱩᱱᱩᱢ ᱫᱩᱞ ᱠᱟᱛᱮ ᱥᱮᱸᱜᱮᱞ ᱦᱚᱸ ᱚᱲᱮᱡᱚᱜ ᱠᱟᱱ ᱛᱤᱧᱟᱹ᱾ ᱪᱤᱠᱟᱹ ᱞᱟᱢᱟᱝ ᱮᱱᱛᱮ ᱥᱮ ᱪᱮᱫ ᱠᱟᱱ ᱛᱤᱧ? ᱥᱩᱱᱩᱢ ᱟᱹᱣᱨᱤ ᱫᱷᱤᱯᱟᱹᱜᱼᱟ, ᱥᱩᱱᱩᱢ ᱫᱷᱤᱯᱟᱹ ᱞᱮᱱᱠᱷᱟᱡ ᱜᱮᱞᱮ ᱠᱷᱟᱫᱽᱞᱮ ᱠᱚᱣᱟ ᱯᱷᱚᱴᱟᱯᱷᱚᱴ᱾ ᱱᱚᱣᱟ ᱠᱚ ᱧᱮᱞᱚᱜ ᱠᱟᱱᱟ, ᱱᱚᱣᱟ ᱫᱚ ᱡᱚᱢᱟᱜ ᱠᱟᱱᱟ᱾ ᱪᱮᱫ ᱡᱚᱢᱟᱜ ᱠᱟᱱᱟ ᱧᱮᱞ ᱴᱷᱤᱠ ᱫᱟᱲᱮᱭᱟᱜ ᱠᱟᱱ ᱜᱮᱭᱟ ᱯᱮ ᱯᱟᱞᱮ᱾ ᱵᱟᱯᱮ ᱧᱮᱞ ᱴᱷᱤᱠ ᱫᱟᱲᱮᱭᱟᱜ ᱠᱟᱱᱟ, ᱩᱰᱩᱠ ᱠᱟᱱᱟ᱾ ᱪᱮᱫ ᱵᱟᱝ ᱠᱟᱱᱟ, ᱴᱷᱤᱠ ᱜᱮᱭᱟ᱾ ᱦᱳᱭ, ᱧᱮᱞᱚᱜ ᱠᱟᱱ ᱜᱮᱭᱟ᱾ ᱱᱚᱣᱟ ᱫᱚ ᱵᱤᱞᱟᱹᱛᱤ ᱠᱷᱤᱡᱩᱨ ᱠᱚ ᱢᱮᱛᱟᱜ ᱠᱟᱱᱟ᱾ ᱛᱚ, ᱚᱱᱟ ᱞᱮ ᱠᱤᱨᱤᱧ ᱠᱮᱫᱟ ᱢᱤᱫ ᱯᱮᱠᱮᱴ᱾ ᱱᱚᱣᱟ ᱨᱮᱱᱟᱜ ᱫᱟᱢ ᱢᱮᱱᱟᱜᱼᱟ 30 ᱴᱟᱠᱟ᱾ 30 ᱴᱟᱠᱟ ᱛᱮ ᱢᱤᱫ ᱯᱮᱠᱮᱴ ᱞᱮ ᱠᱤᱨᱤᱧ ᱠᱮᱫᱟ, ᱚᱱᱟᱜᱮ ᱡᱚᱛᱚ ᱦᱚᱲᱞᱮ ᱡᱚᱢ ᱵᱟᱲᱟᱭᱮᱫ ᱠᱟᱱᱟ᱾ ᱛᱚ, ᱵᱟᱲᱟᱭ ᱜᱮᱭᱟ ᱯᱮ, ᱱᱚᱣᱟ ᱡᱚᱢ ᱢᱟ ᱛᱷᱚᱲᱟ ᱜᱟᱱ ᱢᱚᱡᱽ, ᱵᱷᱟᱞᱚ ᱜᱮᱭᱟ ᱵᱚᱞᱮ, ᱚᱱᱟᱛᱮ ᱱᱚᱣᱟ ᱡᱚᱢ ᱦᱩᱭᱩᱜ ᱠᱟᱱᱟ᱾ ᱥᱩᱱᱩᱢ ᱛᱮ ᱯᱟᱥᱮ ᱵᱟᱝ ᱟᱝᱜᱽᱨᱚᱵ ᱫᱚ ᱥᱟᱱᱴᱟ ᱢᱮ, ᱜᱚᱨᱚᱢ ᱮ ᱢᱮᱭᱟ, ᱵᱟᱝ ᱜᱚᱨᱚᱢ ᱵᱚᱞᱮ᱾ ᱜᱚᱨᱚᱢ ᱠᱟᱱᱟ, ᱚᱱᱟᱛᱮ ᱵᱚᱦᱚᱜ ᱨᱮᱢ ᱛᱟᱹᱝᱜᱤ ᱠᱟᱱᱟ᱾ ᱚᱱᱟᱴᱟᱜ᱾ ᱜᱚᱨᱚᱢ ᱮ ᱢᱮᱭᱟ, ᱦᱟᱱᱛᱮ ᱥᱟᱱᱴᱟ ᱪᱟᱵᱟ ᱠᱟᱜ ᱢᱮ ᱟᱝᱜᱽᱨᱚᱵ ᱫᱚ, ᱚᱱᱟ ᱥᱟᱰᱟᱢ ᱵᱟᱴᱚᱱ᱾ ᱥᱩᱱᱩᱢ ᱯᱟᱥᱮ ᱵᱟᱭᱟ? ᱧᱮᱞ ᱢᱮ, ᱟᱢ ᱫᱚ ᱩᱱᱤ ᱜᱷᱟᱱᱴᱟ ᱥᱟᱱᱟᱭᱮᱫᱮ, ᱵᱷᱟᱡᱟ ᱥᱟᱱᱟᱭᱮᱫᱮ᱾ ᱵᱟᱯᱨᱮ᱾ ᱥᱩᱱᱩᱢ ᱠᱚ ᱫᱷᱤᱯᱟᱹᱣ ᱠᱟᱱᱟ᱾ ᱟᱹᱰᱤ ᱠᱟᱡᱟᱠ ᱦᱚᱸ ᱦᱩᱭᱱᱟ, ᱠᱷᱟᱹᱞᱤ ᱜᱩᱢᱟᱹᱜ ᱠᱟᱱᱟ ᱥᱩᱱᱩᱢ᱾ ᱵᱟᱹᱵᱩ ᱠᱷᱟᱫᱽᱞᱮ ᱟᱢ ᱵᱷᱟᱡᱟ ᱠᱚᱣᱟ? ᱚᱱᱟᱜᱮ᱾ ᱯᱩᱨᱟᱹ ᱨᱟᱠᱟᱵ ᱢᱮ᱾ ᱥᱩᱱᱩᱢ ᱵᱚᱞᱮ ᱤᱭᱟᱹ ᱧᱚᱜ ᱠᱟᱱᱟ᱾ ᱦᱮᱸ᱾ ᱨᱟᱠᱟᱵ ᱠᱟᱱ ᱠᱚᱫᱚ, ᱩᱱᱠᱩ ᱫᱚᱠᱚ ᱤᱥᱤᱱ ᱮᱱᱟ᱾ ᱛᱚ ᱞᱟᱦᱟ ᱨᱮ ᱠᱷᱟᱫᱽᱞᱮ ᱞᱮᱫ ᱠᱚᱣᱟ, ᱛᱚ ᱚᱱᱟ ᱛᱮᱠᱚ ᱤᱥᱤᱱ ᱮᱱᱟ ᱩᱱᱠᱩ ᱫᱚ᱾ ᱛᱚ ᱛᱚ ᱪᱚᱞᱚ ᱵᱚᱱ ᱜᱟᱛᱮ ᱠᱚ, ᱛᱮᱦᱮᱧ ᱠᱚ ᱵᱷᱟᱡᱟ ᱥᱟᱹᱛ ᱠᱟᱛᱮ ᱠᱚ ᱟᱫᱚ ᱦᱟᱸᱜ ᱧᱮᱞ ᱦᱚᱪᱚ ᱵᱚᱱᱟ, ᱴᱷᱤᱠ ᱜᱮᱭᱟ? ᱦᱮᱸ ᱜᱟᱛᱮ ᱠᱚ, ᱧᱮᱞᱮ ᱠᱟᱱᱟ ᱯᱮ, ᱵᱟᱹᱵᱩ ᱫᱚ ᱱᱤᱛᱚᱜ ᱫᱚ ᱤᱥᱤᱱ ᱵᱟᱹᱵᱩ ᱫᱚ ᱦᱟᱹᱠᱩ ᱵᱷᱟᱡᱟᱭ ᱡᱚᱢ ᱠᱟᱱᱟ᱾ ᱠᱚᱨᱮᱭᱟ ᱦᱟᱹᱠᱩ ᱵᱷᱟᱡᱟ ᱥᱤᱵᱤᱞ ᱠᱟᱱᱟ? ᱥᱤᱵᱤᱞ ᱠᱟᱱᱟ? ᱦᱮᱸ᱾ ᱚ᱾ ᱥᱤᱵᱤᱞ ᱠᱟᱱᱟ ᱭᱟ᱾ ᱟᱹᱰᱤ ᱠᱟᱡᱟᱠ? ᱦᱮᱸ᱾ ᱚ᱾ ᱮᱭ᱾ ᱱᱚᱰᱮ ᱪᱟᱵᱟᱣ ᱠᱟᱜ ᱠᱚᱣᱟ ᱦᱟᱸᱜ᱾ ᱛᱷᱚᱲᱟ ᱜᱟᱱ ᱢᱮᱱᱟᱜ ᱠᱚᱣᱟ, ᱩᱱᱠᱩ ᱤᱥᱤᱱ ᱥᱟᱹᱛ ᱞᱮᱠᱟ ᱠᱚ ᱥᱟᱹᱛ ᱮᱱᱟ᱾ ᱤᱥᱤᱱ ᱪᱟᱵᱟ᱾ ᱛᱚ, ᱦᱮᱸ, ᱤᱥᱤᱱ ᱪᱟᱵᱟᱭᱮᱱᱟ ᱠᱚ, ᱪᱟᱵᱟ ᱫᱚ᱾ ᱧᱮᱞᱮᱫ ᱠᱟᱱᱟ ᱯᱮ, ᱡᱮᱦᱮᱛᱩ ᱚᱱᱟ ᱠᱚ ᱤᱥᱤᱱ ᱵᱟᱵᱟ ᱚᱱᱟᱛᱮ ᱵᱷᱟᱡᱟ ᱡᱚᱢ ᱠᱟᱱᱟ᱾ ᱟᱥᱟ ᱟᱥᱟ ᱛᱮᱞᱮ ᱡᱚᱢ ᱧᱟᱢᱟ ᱥᱮ ᱵᱟᱝ, ᱮᱠᱷᱟᱱ ᱡᱚᱢ ᱠᱟᱜ ᱠᱟᱱᱟ᱾ ᱟᱹᱰᱤ ᱡᱟᱞᱟ, ᱛᱚ ᱰᱟᱱᱥ ᱦᱚᱸ ᱫᱟᱲᱮᱭᱟᱜ ᱠᱟᱱ, ᱰᱟᱱᱥ ᱦᱚᱸ᱾ ᱤᱭᱟᱹ ᱨᱮᱜᱮ ᱠᱚ ᱛᱟᱦᱮᱱᱟ ᱯᱚᱴᱚᱢ ᱠᱟᱛᱮ᱾ ᱧᱮᱞᱚᱜ ᱠᱟᱱᱟ᱾ ᱡᱚᱛᱚ ᱠᱷᱟᱫᱽᱞᱮ ᱩᱛᱟᱹᱨ ᱠᱟᱜ ᱠᱚᱣᱟ᱾ ᱱᱤᱛᱚᱜ ᱫᱚ ᱤᱥᱤᱱ ᱥᱟᱹᱛ ᱠᱟᱛᱮ ᱡᱚᱛᱚ ᱠᱷᱟᱫᱽᱞᱮ ᱩᱛᱟᱹᱨ ᱠᱟᱜ ᱠᱚᱣᱟ᱾ ᱟᱫᱚ ᱱᱚᱣᱟ ᱨᱮᱜᱮ ᱫᱚᱦᱚ ᱠᱟᱜᱼᱟ᱾ ᱛᱚᱵᱮ ᱟᱫᱚ ᱡᱚᱢ ᱠᱚ ᱦᱩᱭᱩᱜᱼᱟ᱾ ᱦᱳᱭ, ᱚᱱᱠᱟ ᱠᱟᱛᱮ ᱯᱷᱳᱴᱳ ᱢᱮ᱾ ᱦᱳᱭ, ᱚᱠᱟ ᱠᱚᱭᱚᱜ ᱠᱟᱜ ᱢᱮ᱾ ᱠᱚᱭᱚᱜ ᱠᱟᱜ ᱢᱮ᱾ ᱦᱳᱭ, ᱦᱟᱹᱠᱩ ᱧᱮᱞ ᱯᱮ᱾ ᱦᱳᱭ, ᱦᱟᱹᱠᱩ, ᱦᱟᱹᱠᱩ, ᱦᱟᱹᱠᱩ᱾ ᱱᱩᱠᱩ᱾ ᱵᱩᱡᱷᱟᱹᱣ ᱠᱮᱫᱟ ᱯᱮ? ᱩᱱᱠᱩᱣᱟᱜ ᱫᱚ ᱵᱟᱡᱟᱜ ᱠᱚ? ᱦᱮᱸ? ᱟᱨ ᱟᱵᱮᱱ? ᱤᱧ ᱫᱚᱦᱚ ᱠᱮᱫ ᱜᱮᱭᱟ, ᱠᱟᱹᱴᱤᱡ ᱠᱟᱹᱴᱤᱡ 10 ᱴᱤᱧ ᱠᱩᱴᱤ ᱠᱮᱫᱟ, ᱚᱱᱟ ᱜᱮ ᱫᱚᱦᱚ ᱦᱩᱭᱩᱜᱼᱟ᱾ ᱦᱤᱡᱩᱜᱼᱟ? ᱵᱟᱨᱭᱟ᱾ ᱱᱤᱭᱟᱹ ᱫᱚ ᱢᱮᱥᱟ ᱠᱚ? ᱟᱨ ᱱᱩᱠᱩ ᱱᱤᱛᱚᱜ ᱜᱮ ᱜᱚᱜᱚᱭ ᱟᱹᱜᱩ ᱠᱮᱫ ᱠᱚᱣᱟ ᱦᱟᱹᱠᱩ᱾ ᱟᱫᱚ ᱟᱯᱮ ᱜᱮ ᱛᱚᱵᱮ ᱡᱚᱢ ᱠᱚᱯᱮ᱾ ᱜᱚ᱾ ᱦᱮᱸ? ᱩᱛᱩ ᱠᱮᱭᱟ, ᱩᱛᱩ ᱠᱮᱭᱟ, ᱢᱤᱫᱴᱮᱡ ᱠᱟᱛᱮ ᱮᱢ᱾ ᱦᱮᱸ, ᱩᱛᱩ ᱠᱟᱛᱮᱢ ᱤᱭᱟᱹ ᱠᱮᱭᱟ᱾ ᱢᱤᱫᱴᱮᱡ ᱠᱟᱛᱮ ᱮᱢ᱾ ᱦᱮᱸ? ᱦᱮᱸ᱾ ᱱᱤᱛᱚᱜ ᱧᱮᱞᱮᱫ ᱠᱟᱱᱟ ᱯᱮ, ᱱᱤᱛᱚᱜ ᱫᱚ ᱱᱩᱠᱩᱴᱟᱜ ᱯᱟᱹᱨᱤ, ᱡᱮᱴᱟ ᱜᱚᱜᱚᱭ ᱟᱹᱜᱩ ᱠᱮᱫ ᱠᱚᱣᱟ, ᱩᱱᱠᱩᱴᱟᱜ ᱦᱟᱹᱠᱩ᱾ ᱱᱤᱛᱚᱜ ᱫᱚ ᱵᱷᱟᱡᱟ ᱠᱚ ᱦᱩᱭᱩᱜᱼᱟ ᱟᱨᱦᱚᱸ ᱱᱩᱠᱩ ᱱᱚᱰᱮ ᱱᱩᱠᱩ᱾ ᱱᱩᱭ ᱫᱚ ᱪᱮᱫ ᱞᱮᱠᱟ ᱢᱮᱛᱟᱭᱟ, ᱥᱳᱞ ᱦᱟᱹᱠᱩ ᱠᱟᱱᱟᱭ᱾ ᱚᱱᱠᱟ ᱜᱮ ᱛᱟᱦᱮᱸ ᱠᱟᱱᱟ᱾ ᱛᱚ ᱩᱱᱤ ᱫᱚ ᱡᱚᱞᱟ ᱠᱷᱚᱡ ᱠᱚ ᱜᱚᱡ ᱟᱹᱜᱩ ᱞᱮᱫᱮᱭᱟ, ᱵᱟᱵᱟᱭ ᱜᱚᱡ ᱟᱹᱜᱩ ᱞᱮᱫᱮᱭᱟ᱾ ᱫᱟᱜ ᱜᱮ ᱢᱮᱥᱟ ᱵᱟᱵᱚᱱ ᱧᱩᱭ ᱛᱚ ᱧᱮᱞ ᱛᱟᱵᱚᱱ ᱯᱮ, ᱰᱷᱟᱵᱩᱝ ᱠᱷᱮᱛ ᱠᱷᱚᱡ᱾ ᱫᱟᱜ ᱨᱮ ᱵᱚᱛᱚᱨ ᱨᱮ ᱵᱟᱝ᱾ ᱛᱚ ᱪᱚᱞᱚ ᱵᱚᱱ ᱧᱮᱞ ᱠᱚᱯᱮ᱾ ᱱᱩᱭ ᱵᱷᱟᱡᱟ ᱥᱟᱹᱛ ᱠᱟᱛᱮ ᱫᱚ ᱩᱛᱩ ᱥᱟᱹᱛ ᱩᱛᱟᱹᱨ ᱦᱩᱭᱩᱜᱼᱟ ᱵᱚᱞᱮ ᱱᱩᱭ ᱫᱚ᱾ ᱛᱚ ᱥᱚᱸᱜᱮ ᱨᱮ ᱛᱟᱦᱮᱱ ᱛᱟᱵᱚᱱ ᱯᱮ, ᱪᱮᱫ ᱞᱮᱠᱟ ᱞᱮ ᱩᱛᱩᱭᱟ᱾ ᱥᱚᱸᱜᱮ ᱨᱮ ᱛᱟᱦᱮᱱ ᱛᱟᱵᱚᱱ ᱯᱮ ᱟᱨ ᱧᱮᱞ ᱛᱟᱵᱚᱱ ᱯᱮ᱾ ᱟᱨ ᱪᱮᱫ ᱛᱟᱵᱚᱱ ᱯᱮ ᱟᱞᱮ ᱪᱮᱫ ᱞᱮᱠᱟ ᱞᱮ ᱩᱛᱩ ᱵᱟᱲᱟᱭᱮᱫᱟ᱾ ᱵᱟᱠᱚ ᱵᱟᱰᱟᱭᱟ᱾ ᱧᱮᱞᱮᱫ ᱠᱟᱱᱟ ᱯᱮ, ᱱᱩᱠᱩ ᱢᱤᱠᱥᱪᱟᱨ ᱥᱟᱹᱛᱮᱫ ᱠᱚᱣᱟ, ᱥᱟᱥᱟᱝ ᱠᱚ ᱞᱟᱜᱟᱣᱮᱫ ᱠᱚᱣᱟ᱾ ᱧᱮᱞᱮᱫ ᱠᱚᱣᱟ ᱯᱮ᱾ ᱟᱨ ᱡᱩᱞᱩᱜ ᱩᱛᱟᱹᱨ ᱠᱟᱜ ᱠᱚᱣᱟ ᱡᱚᱛᱚ ᱜᱮ᱾ ᱵᱟᱹᱵᱩ, ᱴᱷᱤᱠ ᱥᱮᱸᱜᱮᱞ ᱩᱥᱩᱨᱟᱢ ᱥᱮ᱾ ᱵᱟᱵᱟ, ᱵᱟᱹᱵᱩ ᱨᱮ, ᱵᱟᱹᱵᱩ, ᱥᱮᱸᱜᱮᱞ ᱩᱥᱩᱨ ᱧᱚᱜ ᱢᱮ ᱛᱷᱚᱲᱟ᱾ ᱟᱢ ᱫᱚ ᱵᱟᱹᱵᱩ, ᱨᱚᱲ ᱦᱚᱸ ᱵᱟᱢ ᱟᱸᱡᱚᱢᱮᱫᱟ᱾ ᱦᱮᱸ᱾ ᱟᱹᱰᱤ ᱵᱮᱴᱟ ᱟᱞᱚᱢ ᱴᱷᱚᱠᱟᱣ, ᱤᱭᱟᱹ ᱠᱚ ᱡᱚᱞᱟᱫᱚᱜᱼᱟ ᱠᱚ᱾ ᱚᱱᱟ ᱵᱟᱫ ᱯᱮᱸᱭᱟᱡᱽ ᱨᱟᱹᱥᱩᱱ ᱥᱟᱞᱟᱭ ᱦᱩᱭᱩᱜᱼᱟ᱾ ᱨᱟᱹᱥᱩᱱ ᱠᱚ ᱢᱟᱹᱨᱤᱪ ᱠᱚ ᱜᱮᱫ ᱠᱟᱛᱮ᱾ ᱛᱚ ᱜᱟᱛᱮ ᱠᱚ, ᱧᱮᱞᱮᱫ ᱠᱚᱣᱟ ᱯᱮ, ᱱᱤᱛᱚᱜ ᱫᱚ ᱤᱧ ᱛᱚᱞᱤᱧ ᱫᱷᱩᱨᱟᱹᱣ ᱞᱮᱱ ᱜᱮ, ᱵᱷᱟᱡᱟ ᱠᱚ ᱦᱩᱭᱩᱜᱼᱟ᱾ ᱛᱚ ᱜᱟᱛᱮ ᱠᱚ, ᱧᱮᱞᱮᱫ ᱠᱟᱱᱟ ᱯᱮ, ᱤᱥᱤᱱ ᱥᱟᱹᱛ ᱠᱟᱹᱧ, ᱤᱥᱤᱱ ᱥᱟᱹᱛ ᱮᱱᱟ᱾ ᱛᱚ ᱱᱚᱣᱟ ᱯᱷᱮᱰ ᱦᱩᱭᱩᱜᱼᱟ, ᱧᱮᱞᱮᱫ ᱠᱟᱱᱟ ᱯᱮ, ᱤᱥᱤᱱ ᱥᱟᱹᱛ᱾ ᱛᱚ ᱜᱟᱛᱮ ᱠᱚ, ᱥᱟᱹᱛ ᱮᱱᱟ᱾ ᱱᱚᱣᱟ ᱫᱚ ᱪᱚᱞᱚ ᱵᱚᱱ, ᱱᱚᱣᱟ ᱵᱚᱱ ᱯᱷᱮᱰ ᱠᱟᱜ ᱜᱮ᱾ ᱱᱤᱛᱚᱜ ᱯᱷᱮᱰ ᱠᱟᱛᱮ ᱫᱚ ᱫᱟᱠᱟ ᱩᱛᱩ ᱡᱚᱢ ᱥᱟᱹᱛ ᱦᱩᱭᱩᱜᱼᱟ᱾ ᱛᱚ ᱪᱚᱞᱚ ᱵᱚᱱ ᱜᱟᱛᱮ ᱠᱚ, ᱤᱫᱤ ᱠᱟᱜ ᱨᱮᱜᱮ ᱵᱚᱱ᱾